1.5 ᱠᱟᱨᱳᱲ ᱴᱟᱠᱟ ᱦᱟᱛᱟᱣ ᱠᱟᱛᱮ ᱩᱱᱤ ᱵᱷᱳᱴ ᱟᱫᱮ ᱛᱟᱦᱮᱱᱟ᱾ ᱛᱚᱵᱮ ᱚᱱᱟ ᱞᱟᱹᱜᱤᱫ ᱜᱮ ᱩᱱᱤ ᱠᱚ ᱠᱮᱥ ᱟᱫᱮᱭᱟ, ᱟᱨ ᱠᱮᱥ ᱠᱟᱛᱮ ᱚᱱᱟ ᱠᱮᱥ ᱜᱮ ᱪᱟᱞᱟᱜ ᱠᱟᱱ ᱛᱟᱦᱮᱱᱟ᱾ ᱤᱰᱤ ᱵᱚᱛᱚᱨ ᱛᱮ ᱵᱤᱡᱮᱯᱤ ᱮᱱᱟ ᱥᱤᱛᱟ ᱥᱚᱨᱮᱱ᱾ ᱢᱮᱱᱮᱫ, ᱤᱰᱤ ᱵᱚᱛᱚᱨ ᱛᱮ ᱵᱤᱡᱮᱯᱤ ᱨᱮ ᱵᱚᱞᱚᱭᱮᱱᱟ ᱥᱤᱛᱟ ᱥᱚᱨᱮᱱ᱾ ᱛᱚᱵᱮ ᱱᱚᱣᱟ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ᱾ ᱛᱚᱵᱮ ᱱᱚᱣᱟ ᱠᱟᱛᱷᱟ ᱨᱮ ᱛᱤᱱᱟᱹᱜ ᱫᱚᱢ ᱢᱮᱱᱟᱜᱼᱟ? ᱥᱮ ᱥᱟᱹᱨᱤᱜᱮ ᱥᱤᱛᱟ ᱥᱚᱨᱮᱱ ᱫᱚ ᱤᱰᱤᱭᱟᱜ ᱵᱚᱛᱚᱨ ᱛᱮᱜᱮ ᱵᱤᱡᱮᱯᱤ ᱛᱮᱭ ᱪᱟᱞᱟᱣ ᱮᱱᱟ? ᱡᱟᱦᱟᱸ ᱫᱚ ᱟᱭᱟᱜ ᱯᱟᱨᱴᱤ, ᱟᱡ ᱨᱮᱱ ᱦᱚᱧᱦᱟᱨ ᱛᱮᱫ ᱟᱜ ᱯᱟᱨᱴᱤ, ᱟᱡ ᱨᱮᱱ ᱡᱟᱶᱟᱭ ᱛᱮᱫ ᱟᱜ ᱯᱟᱨᱴᱤ, ᱫᱩᱨᱜᱟ ᱥᱚᱨᱮᱱᱟᱜ ᱯᱟᱨᱴᱤ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ, ᱡᱮᱮᱢᱮᱢ, ᱡᱷᱟᱢᱩᱢᱳ, ᱚᱱᱟ ᱵᱟᱹᱜᱤ ᱠᱟᱛᱮ ᱱᱤᱛᱚᱜ ᱩᱱᱤ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱛᱮᱭ ᱥᱮᱱ ᱮᱱᱟ᱾ ᱟᱜ ᱥᱟᱨ ᱵᱟᱹᱜᱤ ᱠᱟᱛᱮ ᱩᱯᱟᱹᱞ ᱵᱟᱦᱟ ᱥᱮᱫ ᱮ ᱥᱮᱱ ᱮᱱᱟ᱾ ᱛᱚᱵᱮ ᱛᱤᱱᱟᱹᱜ ᱥᱟᱹᱨᱤᱭᱟ ᱱᱚᱣᱟ ᱠᱟᱛᱷᱟ, ᱥᱮ ᱤᱧ ᱫᱚ ᱮᱲᱮ ᱜᱤᱧ ᱢᱮᱱᱮᱜᱼᱟ? ᱱᱚᱣᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞᱟ, ᱛᱚᱵᱮ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱤᱧ ᱚᱱᱟᱜᱤᱧ ᱯᱟᱱᱛᱮᱭᱮᱫ ᱛᱟᱦᱮᱱᱟ ᱡᱮ ᱪᱮᱫ ᱠᱷᱟᱹᱛᱤᱨ ᱛᱮ ᱥᱤᱛᱟ ᱥᱚᱨᱮᱱ ᱫᱚ ᱵᱤᱡᱮᱯᱤ ᱛᱮᱭ ᱪᱟᱞᱟᱣ ᱮᱱᱟ᱾ ᱩᱱᱤ ᱫᱚᱭ ᱞᱚᱵᱽ ᱮᱱᱟ ᱥᱮ ᱪᱤᱠᱟᱹᱭᱮᱱᱟ, ᱥᱮ ᱚᱠᱚᱭ ᱪᱮᱫ ᱠᱚ ᱢᱮᱛᱟᱣ ᱟᱫᱮᱭᱟ? ᱟᱨ ᱦᱚᱞᱟᱱᱟᱜ ᱵᱷᱤᱰᱤᱭᱳ ᱨᱮ ᱤᱧ ᱢᱮᱛᱟᱜ ᱯᱮ ᱛᱟᱦᱮᱱᱟ ᱡᱮ ᱩᱱᱤ ᱱᱟᱦᱟᱜ ᱢᱮᱱᱮᱜᱼᱟ ᱡᱮ ᱤᱧ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱡᱟᱦᱟᱸ ᱠᱟᱹᱢᱤ ᱦᱚᱨᱟ ᱱᱤᱛᱚᱜ ᱪᱟᱞᱟᱜ ᱠᱟᱱᱟ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱪᱟᱞᱟᱜ ᱛᱟᱞᱟᱨᱮ ᱡᱟᱦᱟᱸ ᱵᱟᱹᱲᱤᱡ ᱠᱟᱹᱢᱤ ᱦᱩᱭᱩᱜ ᱠᱟᱱᱟ, ᱚᱱᱟ ᱵᱟᱹᱧ ᱠᱩᱥᱤᱭᱟᱜ ᱠᱟᱱ ᱛᱟᱦᱮᱱᱟ᱾ ᱟᱨ ᱤᱧ ᱨᱮᱱ ᱡᱟᱦᱟᱸᱭ ᱦᱚᱧᱦᱟᱨᱤᱧ ᱠᱟᱱᱟᱭ ᱟᱨ ᱚᱱᱟ ᱥᱟᱶᱛᱮ ᱤᱧ ᱡᱟᱶᱟᱭ ᱡᱟᱦᱟᱸᱭ ᱵᱟᱹᱱᱩᱭ, ᱩᱱᱠᱤᱱᱟᱜ ᱠᱩᱠᱢᱩ ᱯᱩᱨᱟᱹᱣ ᱨᱮᱱᱟᱜ ᱵᱟᱠᱚ ᱠᱩᱨᱩᱢᱩᱴᱩᱭᱮᱫᱼᱟ᱾ ᱚᱱᱟ ᱠᱷᱟᱹᱛᱤᱨ ᱛᱮ ᱤᱧ ᱫᱚ ᱵᱷᱟᱨᱚᱛᱤᱭᱚ ᱡᱚᱱᱚᱛᱟ ᱯᱟᱨᱴᱤ ᱥᱮ ᱵᱤᱡᱮᱯᱤ ᱥᱮᱱᱤᱧ ᱥᱮᱱᱚᱜ ᱠᱟᱱᱟ᱾ ᱢᱮᱱᱠᱷᱟᱱ ᱡᱚᱠᱷᱚᱱ ᱤᱧ ᱟᱹᱰᱤᱜᱟᱱ ᱪᱮᱱᱮᱞ ᱨᱮ, ᱤᱭᱩᱴᱩᱵᱽ ᱪᱮᱱᱮᱞ ᱥᱮ ᱯᱷᱮᱥᱵᱩᱠ ᱠᱚᱨᱮ ᱥᱮ ᱟᱨᱦᱚᱸ ᱮᱴᱟᱜ ᱪᱮᱱᱮᱞ ᱠᱚᱨᱮ ᱡᱚᱠᱷᱚᱱᱤᱧ ᱧᱮᱞ ᱠᱮᱜᱼᱟ ᱟᱨ ᱠᱟᱛᱷᱟᱧ ᱟᱸᱡᱚᱢ ᱠᱮᱜᱼᱟ, ᱛᱚᱠᱷᱚᱱ ᱤᱧᱤᱧ ᱵᱩᱡᱷᱟᱹᱣ ᱠᱮᱜᱼᱟ ᱡᱮ ᱚᱱᱟ ᱢᱟ ᱢᱤᱫ ᱠᱟᱨᱚᱱ ᱢᱟ ᱠᱟᱱ ᱜᱮ, ᱢᱤᱫ ᱚᱡᱮ ᱢᱟ ᱠᱟᱱ ᱜᱮ, ᱡᱮ ᱟᱠᱚ ᱚᱲᱟᱜ ᱨᱮᱱ ᱴᱷᱮᱱ ᱦᱚᱸ ᱩᱱᱤ ᱵᱮᱥ ᱵᱟᱭ ᱵᱩᱡᱷᱟᱹᱣᱮᱫ ᱛᱟᱦᱮᱱᱟ, ᱥᱮ ᱩᱱᱠᱩ ᱥᱟᱞᱟᱜ ᱦᱚᱸ ᱟᱱᱵᱚᱱ ᱥᱮ ᱩᱱᱠᱩ ᱥᱟᱞᱟᱜ ᱦᱚᱸ ᱱᱟᱥᱮᱱᱟᱜ ᱫᱚ ᱛᱟᱦᱮᱸ ᱠᱟᱱ ᱛᱟᱭ ᱜᱮᱭᱟ ᱚᱱᱠᱟ ᱮᱫᱽᱨᱮ ᱫᱚ ᱥᱮ ᱩᱥᱟᱹᱫ ᱫᱚ᱾ ᱢᱮᱱᱠᱷᱟᱱ ᱚᱱᱟ ᱠᱷᱚᱱ ᱢᱟᱨᱟᱝ ᱩᱥᱟᱹᱫ ᱥᱮ ᱚᱱᱟ ᱠᱷᱚᱱ ᱢᱟᱨᱟᱝ ᱚᱡᱮ ᱫᱚ ᱮᱴᱟᱜᱟᱜ ᱠᱟᱱᱟ, ᱟᱨ ᱚᱱᱟ ᱫᱚ ᱠᱟᱱᱟ ᱤᱰᱤ᱾ ᱟᱵᱚ ᱵᱚᱱ ᱵᱟᱲᱟᱭ ᱜᱮᱭᱟ, ᱛᱷᱚᱲᱟ ᱫᱤᱱ ᱞᱟᱦᱟ ᱡᱟᱦᱟᱸᱭ ᱦᱮᱢᱚᱱᱛ ᱥᱚᱨᱮᱱ, ᱟᱵᱚ ᱱᱚᱣᱟ ᱡᱷᱟᱲᱠᱷᱚᱸᱰ ᱯᱚᱱᱚᱛ ᱨᱮᱱ ᱞᱟᱦᱟ ᱛᱮᱱᱤᱡ ᱥᱤᱨᱟᱹ ᱢᱚᱱᱛᱨᱤ ᱡᱟᱦᱟᱸᱭ ᱛᱟᱦᱮᱸ ᱠᱟᱱᱟ, ᱩᱱᱤ ᱫᱚ ᱤᱰᱤ ᱜᱮ ᱦᱟᱸᱜ ᱠᱚ ᱮᱨᱮᱥᱴ ᱠᱟᱫᱮᱭᱟ᱾ ᱟᱨ ᱩᱱᱤ ᱫᱚ ᱡᱟᱦᱟᱸ ᱨᱟᱸᱪᱤ ᱨᱮᱱᱟᱜ ᱡᱟᱦᱟᱸ 8.5 ᱮᱠᱚᱨ ᱡᱩᱢᱤ ᱢᱮᱱᱟᱜᱼᱟ, ᱡᱟᱦᱟᱸ ᱫᱚ ᱵᱷᱩᱭᱦᱟᱹᱨᱤ ᱡᱩᱢᱤ ᱠᱚ ᱢᱮᱱᱟᱜᱼᱟ, ᱚᱱᱟ ᱜᱷᱚᱴᱟᱞᱟ ᱨᱮ ᱩᱱᱤ ᱠᱚ ᱮᱨᱮᱥᱴ ᱠᱟᱫᱮᱭᱟ᱾ ᱢᱮᱱᱮᱫᱼᱟ ᱠᱚ ᱡᱮ ᱩᱱᱤ ᱫᱚ ᱚᱱᱟ ᱡᱩᱢᱤ ᱩᱱᱤ ᱠᱩᱢᱵᱽᱲᱩᱭᱮᱫ ᱛᱟᱦᱮᱱᱟ ᱥᱮ ᱠᱩᱢᱵᱽᱲᱩ ᱠᱟᱛᱮ ᱦᱟᱛᱟᱣᱮᱫ ᱛᱟᱦᱮᱱᱟ᱾ ᱛᱚᱵᱮ ᱚᱱᱟ ᱞᱮᱠᱟ ᱜᱮ ᱱᱩᱭ ᱥᱤᱛᱟ ᱥᱚᱨᱮᱱ ᱴᱷᱮᱱ ᱦᱚᱸ ᱤᱰᱤ ᱠᱚ ᱞᱟᱜᱟᱣ ᱟᱠᱟᱱ ᱛᱟᱦᱮᱱᱟ᱾ ᱟᱨ ᱤᱧ ᱵᱟᱹᱧ ᱞᱟᱹᱭ ᱟᱠᱟᱫ ᱯᱮ ᱨᱮᱦᱚᱸ, ᱯᱟᱞᱮ ᱟᱯᱮ ᱮᱴᱟᱜᱟᱜ ᱡᱟᱦᱟᱱᱟᱜ ᱵᱷᱤᱰᱤᱭᱳ ᱠᱚᱨᱮ ᱯᱮ ᱧᱮᱞ ᱟᱠᱟᱫ ᱜᱮᱭᱟ ᱡᱮ ᱡᱟᱦᱟᱸᱭ ᱫᱚ ᱡᱷᱟᱲᱠᱷᱚᱸᱰ ᱨᱮᱱ ᱢᱤᱫᱴᱮᱱ ᱮᱢᱯᱤ ᱠᱟᱱᱟᱭ, ᱜᱚᱰᱰᱟ ᱞᱳᱠᱥᱚᱵᱷᱟ ᱠᱷᱚᱱᱟᱜ, ᱜᱚᱰᱰᱟ ᱮᱢᱯᱤ ᱮᱨᱤᱭᱟ ᱠᱷᱚᱱᱟᱜ, ᱡᱟᱦᱟᱸᱭ ᱫᱚ ᱱᱤᱥᱤᱠᱟᱱᱛ ᱫᱩᱵᱮ, ᱩᱱᱤ ᱵᱟᱨᱚᱢᱵᱟᱨ ᱩᱱᱤ ᱱᱚᱣᱟ ᱠᱟᱛᱷᱟ ᱜᱮᱭ ᱢᱮᱱᱮᱫ ᱛᱟᱦᱮᱱᱟ ᱡᱮ ᱱᱤᱛᱚᱜ ᱢᱟ ᱦᱮᱢᱚᱱᱛ ᱥᱚᱨᱮᱱ ᱡᱮᱞ ᱮ ᱵᱚᱞᱚ ᱟᱠᱟᱱᱟ, ᱟᱜᱟᱢ ᱫᱤᱱ ᱨᱮ ᱥᱚᱨᱮᱱ ᱜᱷᱟᱨᱚᱸᱡᱽ ᱨᱮᱱ ᱟᱹᱰᱤᱜᱟᱱ ᱡᱮᱞ ᱨᱮᱠᱚ ᱵᱚᱞᱚᱜᱼᱟ, ᱟᱹᱰᱤᱜᱟᱱ ᱠᱮᱥ ᱨᱮᱠᱚ ᱯᱷᱟᱸᱥᱟᱜᱼᱟ ᱟᱨ ᱡᱮᱞ ᱨᱮᱠᱚ ᱵᱚᱞᱚᱜᱼᱟ᱾ ᱛᱚ ᱚᱱᱟ ᱛᱟᱞᱟᱨᱮ ᱩᱱᱤ ᱱᱚᱣᱟ ᱦᱚᱸᱭ ᱢᱮᱱ ᱟᱠᱟᱫ ᱛᱟᱦᱮᱱᱟ ᱡᱮ ᱥᱤᱛᱟ ᱥᱚᱨᱮᱱ ᱦᱚᱸ ᱦᱟᱸᱜ ᱢᱤᱫ ᱫᱤᱱ ᱡᱮᱞ ᱨᱮ ᱵᱚᱞᱚᱜᱼᱟ᱾ ᱟᱨ ᱱᱤᱛᱚᱜ ᱡᱟᱦᱟᱸ ᱯᱚᱛᱨᱚᱠᱟᱨ ᱠᱚ ᱥᱮ ᱢᱤᱰᱤᱭᱟ ᱣᱟᱞᱟ ᱠᱚ ᱡᱟᱦᱟᱸ ᱩᱱᱠᱩ ᱟᱱᱫᱟᱡᱽ ᱠᱚ ᱞᱟᱜᱟᱣᱮᱫ ᱞᱮᱠᱟ ᱥᱮ ᱩᱱᱠᱩ ᱠᱚ ᱢᱮᱱᱮᱫ ᱞᱮᱠᱟ, ᱥᱮ ᱱᱤᱛᱚᱜ ᱦᱟᱸᱜ ᱚᱱᱟᱜᱮ ᱟᱥᱚᱞ ᱠᱟᱨᱚᱱ ᱫᱚ ᱠᱟᱱᱟ, ᱟᱥᱚᱞ ᱚᱡᱮ ᱫᱚ ᱠᱟᱱᱟ ᱡᱮ ᱥᱤᱛᱟ ᱥᱚᱨᱮᱱ ᱴᱷᱮᱱ ᱦᱚᱸ ᱤᱰᱤ ᱠᱚ ᱞᱟᱜᱟᱣ ᱟᱠᱟᱱᱟ᱾ ᱟᱨ ᱩᱱᱤ ᱡᱩᱫᱤ ᱵᱷᱟᱨᱚᱛᱤᱭᱚ ᱡᱚᱱᱚᱛᱟ ᱯᱟᱨᱴᱤ ᱥᱮᱫ ᱡᱩᱫᱤ ᱵᱟᱭ ᱪᱟᱞᱟᱜᱼᱟ, ᱛᱚᱵᱮ ᱦᱟᱸᱜ ᱩᱱᱤ ᱪᱮᱛᱟᱱ ᱨᱮ ᱠᱮᱥ ᱦᱩᱭᱩᱜᱼᱟ ᱟᱨ ᱩᱱᱤ ᱦᱚᱸ ᱦᱮᱢᱚᱱᱛ ᱥᱚᱨᱮᱱ ᱞᱮᱠᱟ ᱡᱮᱞ ᱠᱚ ᱤᱫᱤᱭᱮᱭᱟ᱾ ᱛᱚᱵᱮ ᱦᱮᱢᱚᱱᱛ ᱥᱚᱨᱮᱱ ᱫᱚ ᱵᱟᱭ ᱵᱚᱛᱚᱨ ᱞᱮᱱᱟ᱾ ᱩᱱᱤ ᱫᱚᱭ ᱢᱮᱱ ᱠᱮᱜᱼᱟ ᱡᱮ ᱤᱧ ᱡᱮᱞᱤᱧ ᱪᱟᱞᱟᱜ ᱟᱨ ᱡᱟᱦᱟᱸ ᱞᱮᱠᱟ, ᱢᱮᱱᱠᱷᱟᱱ ᱤᱧ ᱫᱚ ᱵᱷᱟᱨᱚᱛᱤᱭᱚ ᱡᱚᱱᱚᱛᱟ ᱯᱟᱨᱴᱤ ᱥᱮᱫ ᱫᱚ ᱵᱟᱹᱧ ᱪᱟᱞᱟᱜᱼᱟ, ᱩᱱᱠᱩᱣᱟᱜ ᱠᱟᱛᱷᱟ ᱛᱮᱫᱚ ᱵᱟᱹᱧ ᱛᱟᱲᱟᱢᱟ᱾ ᱛᱚ ᱚᱱᱟ ᱠᱷᱟᱹᱛᱤᱨ ᱛᱮ ᱩᱱᱤ ᱫᱚ ᱡᱮᱞ ᱵᱚᱞᱚᱜ ᱦᱩᱭᱮᱱ ᱛᱟᱭᱟ᱾ ᱦᱮᱸ, ᱱᱚᱣᱟ ᱫᱚ ᱤᱧ ᱫᱚ ᱵᱟᱹᱧ ᱢᱮᱱᱮᱜᱼᱟ ᱡᱮ ᱩᱱᱤ ᱫᱚ ᱱᱟᱦᱟᱜ ᱯᱟᱞᱮ ᱵᱟᱭ ᱫᱳᱥ ᱟᱠᱟᱫᱼᱟ᱾ ᱦᱩᱭ ᱫᱟᱲᱮᱭᱟᱜᱼᱟ ᱩᱱᱤ ᱫᱳᱥ ᱟᱠᱟᱫᱼᱟ, ᱦᱩᱭ ᱫᱟᱲᱮᱭᱟᱜᱼᱟ ᱩᱱᱤ ᱡᱩᱢᱤ ᱜᱷᱚᱴᱟᱞᱟ ᱨᱮ ᱢᱮᱱᱟᱭᱟ, ᱢᱮᱱᱠᱷᱟᱱ ᱮᱠᱮᱱ ᱩᱱᱤ ᱢᱚᱛᱚ ᱫᱚ ᱵᱟᱝ, ᱯᱩᱨᱟᱹ ᱵᱷᱟᱨᱚᱛ ᱫᱤᱥᱚᱢ ᱨᱮᱱ ᱟᱨ ᱡᱷᱟᱲᱠᱷᱚᱸᱰ ᱨᱮᱱ ᱢᱟ ᱢᱮᱱᱟᱜ ᱠᱚᱜᱮ᱾ ᱯᱟᱞᱮ ᱢᱤᱫ ᱵᱟᱨ ᱞᱤᱰᱟᱨ ᱜᱮ ᱥᱮ ᱱᱮᱛᱟ ᱜᱮ ᱢᱮᱱᱟᱜ ᱠᱚᱣᱟ ᱡᱟᱦᱟᱸᱭ ᱠᱚ ᱦᱟᱸᱜ ᱱᱟᱥᱮᱱᱟᱜ ᱦᱚᱸ ᱵᱟᱠᱚ ᱜᱷᱚᱴᱟᱞᱟ ᱟᱠᱟᱫᱟ, ᱟᱨ ᱵᱟᱝᱠᱷᱟᱱ ᱫᱚ ᱡᱚᱛᱚ ᱞᱮᱠᱟ 100 ᱨᱮ 99, ᱢᱟᱱᱮ 100 ᱴᱤ ᱨᱮ 99 ᱴᱤ ᱱᱮᱛᱟ ᱱᱚᱝᱠᱟ ᱠᱚ ᱦᱩᱭᱩᱜᱼᱟ ᱡᱟᱦᱟᱸᱭ ᱫᱚ ᱱᱟᱥᱮᱱᱟᱜ ᱵᱟᱝ ᱱᱟᱥᱮᱱᱟᱜ ᱩᱱᱤᱭᱟᱜ ᱜᱷᱚᱴᱟᱞᱟ ᱢᱮᱱᱟᱜ ᱜᱮᱭᱟ, ᱥᱮ ᱩᱱᱤ ᱯᱚᱭᱥᱟ ᱜᱷᱩᱥ ᱮ ᱡᱚᱢ ᱟᱠᱟᱫ ᱜᱮᱭᱟ, ᱥᱮ ᱩᱱᱤ ᱡᱚᱱᱛᱟᱣᱟᱜ ᱥᱮ ᱫᱤᱥᱩᱣᱟᱜ ᱯᱚᱭᱥᱟ ᱟᱭᱟᱜ ᱯᱚᱠᱮᱴ ᱨᱮ ᱟᱫᱮᱨ ᱟᱠᱟᱫ ᱜᱮᱭᱟ᱾ ᱟᱨ ᱡᱩᱫᱤ ᱫᱤᱥᱩᱣᱟᱜ ᱯᱚᱭᱥᱟ ᱥᱮ ᱥᱚᱨᱠᱟᱨᱟᱜ ᱯᱚᱭᱥᱟ ᱡᱩᱫᱤ ᱟᱭᱟᱜ ᱯᱚᱠᱮᱴ ᱨᱮ ᱵᱟᱭ ᱟᱫᱮᱨᱟ, ᱛᱚᱵᱮ ᱠᱷᱟᱱ ᱩᱱᱤ ᱦᱟᱸᱜ ᱱᱮᱛᱟᱜᱤᱨᱤ ᱜᱮ ᱵᱟᱭ ᱫᱟᱲᱮᱭᱟᱜᱼᱟ᱾ ᱪᱮᱫᱟᱜ ᱥᱮ ᱵᱷᱟᱨᱚᱛ ᱥᱚᱨᱠᱟᱨᱟᱜ ᱥᱮ ᱱᱚᱰᱮᱱᱟᱜ ᱡᱟᱦᱟᱸ ᱯᱨᱚᱥᱟᱥᱚᱱᱤᱠ ᱵᱮᱵᱚᱥᱛᱷᱟ ᱠᱟᱱᱟ, ᱚᱱᱟᱜᱮ ᱚᱱᱠᱟᱱᱟ᱾ ᱛᱚ ᱚᱱᱟ ᱠᱷᱟᱹᱛᱤᱨ ᱛᱮ ᱡᱚᱛᱚ ᱜᱮ ᱥᱟᱵ ᱞᱟᱹᱠᱛᱤ ᱠᱟᱱᱟ, ᱢᱮᱱᱠᱷᱟᱱ ᱪᱮᱫᱟᱜ ᱱᱤᱛᱚᱜ ᱢᱤᱫ ᱯᱟᱨᱴᱤ ᱨᱮᱱ ᱜᱮᱠᱚ ᱥᱟᱵ ᱮᱫ ᱠᱚᱣᱟ? ᱪᱮᱫᱟᱜ ᱚᱯᱳᱡᱤᱥᱚᱱ ᱞᱤᱰᱟᱨ ᱜᱮ, ᱵᱤᱯᱚᱠᱷ ᱨᱮᱱ ᱜᱮᱠᱚ ᱥᱟᱵ ᱮᱫ ᱠᱚᱣᱟ? ᱠᱚᱝᱜᱨᱮᱥ ᱦᱩᱭᱮᱱ, ᱡᱷᱟᱲᱠᱷᱚᱸᱰ ᱢᱩᱠᱛᱤ ᱢᱳᱨᱪᱟ ᱦᱩᱭᱮᱱ, ᱥᱮ ᱥᱤᱵ ᱥᱮᱱᱟ ᱦᱩᱭᱮᱱ, ᱥᱮ ᱡᱟᱦᱟᱸᱭ ᱜᱮ ᱵᱤᱡᱮᱯᱤ ᱥᱟᱶᱛᱮ ᱥᱚᱨᱠᱟᱨ ᱨᱮ ᱜᱚᱲᱚ ᱵᱟᱹᱱᱩᱜ ᱠᱚᱣᱟ, ᱥᱮ ᱩᱱᱠᱩ ᱥᱟᱶᱛᱮ ᱵᱟᱹᱱᱩᱜ ᱠᱚᱣᱟ ᱜᱚᱲᱚ, ᱩᱱᱠᱩ ᱨᱮᱱ ᱱᱮᱛᱟ ᱜᱮᱠᱚ ᱥᱟᱵ ᱮᱫ ᱠᱚᱣᱟ᱾ ᱛᱚᱵᱮ ᱚᱱᱠᱟ ᱜᱮ ᱥᱤᱛᱟ ᱥᱚᱨᱮᱱ ᱦᱚᱸ ᱥᱟᱵ ᱨᱮᱱᱟᱜ ᱛᱟᱦᱮᱸ ᱠᱟᱱ ᱛᱟᱠᱚᱣᱟ᱾ ᱟᱨ ᱚᱱᱟ ᱠᱮᱥ ᱫᱚ ᱚᱠᱟᱴᱟᱜ ᱠᱟᱱᱟ, ᱚᱱᱟ ᱦᱚᱸ ᱱᱤᱛᱚᱜ ᱤᱧ ᱞᱟᱹᱭ ᱯᱮᱭᱟ᱾ ᱚᱱᱟ ᱫᱚ ᱠᱟᱱᱟ 2012 ᱨᱮᱱᱟᱜ ᱡᱟᱦᱟᱸ ᱨᱟᱡᱽᱥᱚᱵᱷᱟ ᱤᱞᱮᱠᱥᱚᱱ ᱦᱩᱭ ᱞᱮᱱᱟ᱾ ᱟᱯᱮ ᱯᱮ ᱵᱟᱲᱟᱭ ᱜᱮᱭᱟ ᱡᱮ ᱵᱷᱟᱨᱚᱛ ᱫᱤᱥᱚᱢ ᱨᱮ ᱟᱹᱰᱤ ᱨᱚᱠᱚᱢ ᱵᱷᱳᱴ ᱦᱩᱭᱩᱜᱼᱟ᱾ ᱤᱧ ᱢᱤᱫ ᱫᱚᱢ ᱦᱚᱸᱧ ᱞᱟᱹᱭᱟᱫ ᱯᱮ ᱛᱟᱦᱮᱸᱫ, ᱢᱤᱫᱴᱮᱱ ᱯᱚᱧᱪᱟᱭᱮᱛ ᱤᱞᱮᱠᱥᱚᱱ, ᱟᱨ ᱢᱤᱫᱴᱮᱱ ᱫᱚ ᱵᱤᱫᱷᱟᱱ ᱥᱚᱵᱷᱟ ᱤᱞᱮᱠᱥᱚᱱ, ᱢᱤᱫᱴᱮᱱ ᱞᱳᱠᱥᱚᱵᱷᱟ ᱤᱞᱮᱠᱥᱚᱱ, ᱮᱢᱯᱤ ᱤᱞᱮᱠᱥᱚᱱ᱾ ᱛᱚᱵᱮ ᱱᱚᱣᱟ ᱠᱚᱫᱚ ᱦᱟᱸᱜ ᱰᱟᱭᱨᱮᱠᱴ ᱫᱤᱥᱩᱣᱟᱹ ᱠᱚᱠᱚ ᱵᱷᱳᱴᱟ, ᱡᱚᱱᱛᱟ ᱠᱚ ᱵᱷᱳᱴᱟ᱾ ᱢᱮᱱᱠᱷᱟᱱ ᱢᱤᱫᱴᱮᱱ ᱟᱨᱦᱚᱸ ᱤᱞᱮᱠᱥᱚᱱ ᱦᱩᱭᱩᱜ ᱛᱟᱦᱮᱱᱟ, ᱵᱷᱳᱴ ᱦᱩᱭᱩᱜ ᱛᱟᱦᱮᱱᱟ, ᱚᱱᱟ ᱨᱮᱫᱚ ᱦᱟᱸᱜ ᱡᱚᱱᱛᱟ ᱫᱚ ᱰᱟᱭᱨᱮᱠᱴ ᱫᱚ ᱵᱟᱠᱚ ᱵᱷᱳᱴᱟ, ᱡᱟᱦᱟᱸ ᱫᱚ ᱨᱟᱡᱽᱥᱚᱵᱷᱟ ᱪᱩᱱᱟᱣ᱾ ᱟᱨ ᱨᱟᱡᱽᱥᱚᱵᱷᱟ ᱪᱩᱱᱟᱣ ᱨᱮᱫᱚ ᱮᱢᱯᱤ ᱟᱨ ᱮᱢᱮᱞᱮ ᱠᱚ ᱵᱷᱳᱴᱟ᱾ ᱛᱚᱵᱮ ᱚᱱᱟ ᱮᱢᱯᱤ ᱟᱨ ᱮᱢᱮᱞᱮ ᱵᱷᱳᱴ ᱠᱟᱛᱮ ᱜᱮ ᱨᱟᱡᱽᱥᱚᱵᱷᱟ ᱨᱮᱱ ᱢᱮᱢᱵᱟᱨ ᱠᱚ ᱵᱮᱱᱟᱣ ᱠᱚᱣᱟ᱾ ᱟᱨ ᱱᱚᱣᱟ ᱫᱚ ᱦᱟᱸᱜ ᱫᱤᱞᱞᱤ ᱨᱮ ᱢᱮᱱᱟᱜᱼᱟ᱾ ᱫᱤᱞᱞᱤ ᱨᱮᱫᱚ ᱡᱟᱦᱟᱸ ᱥᱚᱝᱥᱚᱫ ᱵᱷᱚᱵᱚᱱ ᱢᱮᱱᱟᱜᱼᱟ ᱥᱮ ᱥᱚᱝᱥᱚᱫ ᱡᱟᱦᱟᱸ ᱢᱮᱱᱟᱜᱼᱟ, ᱚᱱᱟ ᱨᱮᱫᱚ ᱵᱟᱨᱭᱟ ᱥᱚᱫᱚᱱ ᱢᱮᱱᱟᱜᱼᱟ, ᱵᱟᱨᱭᱟ ᱦᱟᱸᱜ ᱚᱱᱟ ᱥᱚᱵᱷᱟ ᱢᱮᱱᱟᱜᱼᱟ, ᱢᱤᱫᱴᱮᱱ ᱫᱚ ᱞᱳᱠᱥᱚᱵᱷᱟ, ᱢᱤᱫᱴᱮᱱ ᱫᱚ ᱨᱟᱡᱽᱥᱚᱵᱷᱟ᱾ ᱟᱨ ᱞᱳᱠᱥᱚᱵᱷᱟ ᱨᱮᱱ ᱫᱚ, ᱞᱳᱠᱥᱚᱵᱷᱟ ᱨᱮᱱ ᱢᱮᱢᱵᱟᱨ ᱜᱮ ᱟᱵᱚ ᱮᱢᱯᱤ ᱵᱚᱱ ᱢᱮᱛᱟ ᱠᱚ ᱠᱟᱱᱟ, ᱡᱟᱦᱟᱸ ᱞᱳᱠᱥᱚᱵᱷᱟ ᱪᱩᱱᱟᱣ ᱵᱚᱱ ᱢᱮᱱᱟ᱾ ᱩᱱᱠᱩ ᱞᱳᱠᱥᱚᱵᱷᱟ ᱨᱮᱱ ᱢᱮᱢᱵᱟᱨ ᱜᱮ ᱱᱚᱰᱮ ᱠᱷᱚᱱ ᱵᱟᱪᱷᱟᱣ ᱠᱟᱛᱮ ᱵᱚᱱ ᱠᱩᱞᱮᱫ ᱠᱚᱣᱟ ᱥᱟᱱᱟᱢ ᱯᱚᱱᱚᱛ ᱠᱷᱚᱱ᱾ ᱢᱤᱫᱴᱮᱱ ᱵᱷᱤᱰᱤᱭᱳ ᱨᱮ ᱤᱧ ᱞᱟᱹᱭ ᱦᱚᱧ ᱞᱟᱹᱭ ᱟᱠᱟᱫ ᱯᱮᱭᱟ, ᱥᱟᱱᱟᱢ ᱯᱚᱱᱚᱛ ᱠᱷᱚᱱ᱾ ᱡᱮᱢᱚᱱ ᱡᱷᱟᱲᱠᱷᱚᱸᱰ ᱠᱷᱚᱱᱟᱜ ᱫᱚ 14ᱴᱤ ᱞᱳᱠᱥᱚᱵᱷᱟ ᱨᱮᱱ ᱢᱮᱢᱵᱟᱨ, ᱞᱳᱠᱥᱚᱵᱷᱟ ᱨᱮᱱ ᱥᱚᱫᱚᱥᱥᱚ ᱵᱚᱱ ᱠᱩᱞᱮᱫ ᱠᱚᱣᱟ, ᱮᱢᱯᱤ ᱵᱟᱪᱷᱟᱣ ᱠᱟᱛᱮ ᱵᱚᱱ ᱠᱩᱞᱮᱫ ᱠᱚᱣᱟ, ᱵᱷᱳᱴ ᱮᱢ ᱠᱟᱛᱮ ᱵᱚᱱ ᱠᱩᱞᱮᱫ ᱠᱚᱣᱟ᱾ ᱟᱨ ᱱᱚᱜᱼᱚᱭ ᱦᱟᱸᱜ ᱥᱩᱨ ᱫᱤᱱ ᱨᱮᱜᱮ ᱦᱟᱸᱜ ᱮᱢᱯᱤ ᱤᱞᱮᱠᱥᱚᱱ ᱢᱮᱱᱟᱜᱼᱟ ᱥᱮ ᱞᱳᱠᱥᱚᱵᱷᱟ ᱪᱩᱱᱟᱣ ᱢᱮᱱᱟᱜᱼᱟ᱾ ᱢᱮᱱᱠᱷᱟᱱ ᱨᱟᱡᱽᱥᱚᱵᱷᱟ ᱨᱮᱱ ᱫᱚ ᱩᱱᱠᱩ ᱮᱢᱮᱞᱮ ᱟᱨ ᱮᱢᱯᱤ ᱵᱷᱳᱴ ᱠᱟᱛᱮ ᱠᱚ ᱵᱮᱱᱟᱣ ᱠᱚᱣᱟ᱾ ᱛᱚᱵᱮ ᱡᱷᱟᱲᱠᱷᱚᱸᱰ ᱨᱮᱫᱚ ᱦᱟᱸᱜ ᱨᱟᱡᱽᱥᱚᱵᱷᱟ ᱨᱮᱱᱟᱜ ᱫᱚ ᱪᱷᱚᱴᱤ ᱥᱤᱴ ᱢᱮᱱᱟᱜᱼᱟ, ᱪᱷᱚᱴᱤ ᱨᱟᱡᱽᱥᱚᱵᱷᱟ ᱢᱮᱢᱵᱟᱨ ᱱᱚᱰᱮ ᱠᱷᱚᱱ ᱠᱚ ᱠᱩᱞ ᱠᱚ ᱛᱟᱦᱮᱱᱟ᱾ ᱛᱚᱵᱮ ᱚᱱᱟ ᱨᱮᱱᱟᱜ ᱤᱞᱮᱠᱥᱚᱱ ᱜᱮ ᱦᱩᱭᱩᱜ ᱠᱟᱱ ᱛᱟᱦᱮᱸᱱᱟ 2012 ᱨᱮ᱾ ᱛᱚᱵᱮ ᱩᱱ ᱨᱮᱜᱮ ᱤᱞᱮᱠᱥᱚᱱ ᱦᱩᱭᱱᱟ ᱟᱨ ᱩᱱ ᱨᱮᱜᱮ ᱥᱤᱛᱟ ᱥᱚᱨᱮᱱ ᱪᱮᱛᱟᱱ ᱨᱮ ᱱᱚᱣᱟ ᱟᱨᱳᱯ ᱞᱟᱜᱟᱣ ᱞᱮᱱᱟ ᱡᱮ ᱱᱩᱭ ᱯᱩᱭᱥᱟᱹ ᱦᱟᱛᱟᱣ ᱠᱟᱛᱮ ᱱᱤᱨᱫᱚᱞᱤᱭᱚ ᱯᱨᱚᱛᱭᱟᱥᱤ, ᱱᱤᱨᱫᱚᱞᱤᱭᱚ ᱠᱷᱚᱱ ᱡᱟᱦᱟᱸᱭ ᱛᱤᱸᱜᱩ ᱟᱠᱟᱱ ᱛᱟᱦᱮᱱᱟ, ᱩᱱᱤᱭ ᱵᱷᱳᱴ ᱟᱫᱮ ᱛᱟᱦᱮᱱᱟ᱾ 1.5 ᱠᱟᱨᱳᱲ ᱴᱟᱠᱟ ᱦᱟᱛᱟᱣ ᱠᱟᱛᱮ ᱩᱱᱤᱭ ᱵᱷᱳᱴ ᱟᱫᱮ ᱛᱟᱦᱮᱱᱟ᱾ ᱛᱚᱵᱮ ᱚᱱᱟ ᱞᱟᱹᱜᱤᱫ ᱜᱮ ᱩᱱᱤ ᱠᱚ ᱠᱮᱥ ᱟᱫᱮᱭᱟ ᱟᱨ ᱠᱮᱥ ᱠᱟᱛᱮ ᱚᱱᱟ ᱠᱮᱥ ᱜᱮ ᱪᱟᱞᱟᱜ ᱠᱟᱱ ᱛᱟᱦᱮᱱᱟ᱾ ᱛᱚᱵᱮ ᱩᱱᱤ ᱦᱟᱸᱜ ᱞᱟᱦᱟ ᱫᱚ, ᱟᱹᱰᱤ ᱫᱤᱱ ᱞᱟᱦᱟ ᱨᱮᱫᱚ, ᱚᱱᱟ ᱦᱟᱸᱜ ᱥᱟᱞ ᱠᱚ ᱦᱟᱸᱜ ᱢᱟ ᱵᱟᱹᱧ ᱫᱤᱥᱟᱹᱭᱮᱫ, ᱩᱱᱤ ᱫᱚ ᱱᱚᱣᱟ ᱢᱮᱱ ᱠᱟᱛᱮ ᱥᱩᱯᱨᱤᱢ ᱠᱳᱨᱴ ᱨᱮ ᱢᱮᱱ ᱞᱮᱜᱼᱟ ᱡᱮ ᱡᱟᱦᱟᱸᱭ ᱱᱮᱛᱟ ᱠᱟᱱᱟ ᱠᱚ, ᱮᱢᱯᱤ, ᱮᱢᱮᱞᱮ ᱫᱚ ᱠᱟᱹᱡ ᱯᱚᱭᱥᱟ ᱞᱮᱱᱫᱮᱱ ᱨᱮᱫᱚ ᱪᱷᱩᱴ ᱠᱚ ᱧᱟᱢ ᱛᱟᱦᱮᱱᱟ᱾ ᱛᱚ ᱟᱨ ᱥᱤᱵᱩ ᱥᱚᱨᱮᱱ ᱦᱚᱸ ᱚᱱᱠᱟ ᱜᱮ ᱢᱤᱫ ᱫᱷᱟᱣ ᱪᱷᱩᱴᱮ ᱧᱟᱢ ᱞᱮᱜᱼᱟ ᱟᱨ ᱩᱱᱨᱮ ᱡᱮᱞ ᱵᱟᱝ ᱦᱩᱭ ᱞᱮᱱ ᱛᱟᱭᱟ᱾ ᱛᱚ ᱩᱱᱤ ᱱᱚᱣᱟᱭ ᱢᱮᱱ ᱞᱮᱜᱼᱟ ᱥᱩᱯᱨᱤᱢ ᱠᱳᱨᱴ ᱨᱮ ᱡᱮ ᱤᱧ ᱦᱚᱸ ᱪᱷᱩᱴ ᱤᱢᱟᱹᱧ ᱯᱮ, ᱤᱧ ᱦᱚᱸ ᱡᱟᱦᱟᱱᱟᱜ ᱵᱟᱹᱧ ᱚᱱᱠᱟᱣ ᱠᱟᱜᱼᱟ, ᱵᱟᱹᱧ ᱜᱷᱚᱴᱟᱞᱟᱣ ᱠᱟᱜᱼᱟ ᱥᱮ ᱵᱟᱹᱧ ᱵᱟᱹᱲᱤᱡ ᱟᱠᱟᱜᱼᱟ᱾ ᱛᱚᱵᱮ ᱦᱟᱸᱜ ᱩᱱ ᱨᱮᱫᱚ ᱡᱟᱦᱟᱸ ᱯᱟᱸᱪᱴᱤ ᱡᱟᱡᱽ ᱚᱸᱰᱮ ᱠᱚ ᱛᱟᱦᱮᱸ ᱠᱟᱱᱟ ᱥᱩᱯᱨᱤᱢ ᱠᱳᱨᱴ ᱨᱮᱱ, ᱩᱱᱠᱩ ᱫᱚ ᱦᱟᱸᱜ ᱱᱚᱣᱟ ᱯᱷᱟᱭᱥᱞᱟ ᱠᱚ ᱨᱚᱠᱟᱣ ᱫᱚᱦᱚ ᱟᱠᱟᱫ ᱛᱟᱦᱮᱱᱟ᱾ ᱢᱮᱱᱠᱷᱟᱱ ᱱᱮᱜᱼᱮ ᱥᱩᱨ ᱫᱤᱱ ᱨᱮᱜᱮ, ᱱᱤᱭᱟᱹ ᱢᱟᱹᱦᱱᱟᱹ ᱨᱮᱱᱟᱜ 4 ᱛᱟᱹᱨᱤᱠᱷ ᱨᱮᱜᱮ, ᱥᱟᱛᱴᱤ ᱡᱟᱡᱽ ᱢᱤᱞᱟᱹᱣ ᱠᱟᱛᱮ ᱚᱱᱟ ᱡᱟᱦᱟᱸ ᱠᱟᱹᱱᱩᱱ ᱠᱚ ᱵᱮᱱᱟᱣ ᱞᱮᱜᱼᱟ, ᱯᱟᱞᱮ 1998 ᱨᱮᱠᱚ ᱵᱮᱱᱟᱣ ᱞᱮᱜᱼᱟ ᱡᱟᱦᱟᱸ ᱠᱟᱹᱱᱩᱱ, ᱡᱮ ᱮᱢᱯᱤ ᱮᱢᱮᱞᱮ ᱫᱚ ᱠᱟᱹᱡ ᱪᱷᱩᱴ ᱠᱚ ᱧᱟᱢᱟ ᱯᱚᱭᱥᱟ ᱞᱮᱱᱫᱮᱱ ᱨᱮᱫᱚ, ᱚᱱᱟ ᱠᱚ ᱠᱷᱟᱨᱤᱡ ᱠᱮᱜᱼᱟ ᱥᱮ ᱚᱱᱟ ᱠᱚ ᱱᱤᱨᱚᱥᱛ ᱠᱮᱜᱼᱟ ᱠᱚ᱾ ᱢᱮᱱ ᱠᱮᱜᱼᱟ ᱠᱚ ᱚᱱᱟ ᱠᱟᱹᱱᱩᱱ ᱫᱚ ᱵᱟᱝ ᱪᱟᱞᱟᱜᱼᱟ ᱟᱨ ᱮᱢᱯᱤ ᱮᱢᱮᱞᱮ ᱦᱚᱸ ᱟᱹᱣᱲᱤᱱᱟᱜ ᱯᱚᱭᱥᱟ ᱞᱮᱱᱫᱮᱱ ᱨᱮᱫᱚ ᱪᱷᱩᱴ ᱫᱚ ᱵᱟᱠᱚ ᱧᱟᱢᱟ, ᱡᱮ ᱯᱚᱭᱥᱟ ᱮᱢ ᱠᱟᱛᱮ ᱡᱟᱦᱟᱸᱭ ᱵᱷᱳᱴ ᱦᱚᱪᱚ ᱠᱚ ᱥᱮ ᱯᱚᱭᱥᱟ ᱦᱟᱛᱟᱣ ᱠᱟᱛᱮ ᱵᱷᱳᱴ ᱥᱮ ᱟᱨᱦᱚᱸ ᱚᱱᱠᱟᱱᱟᱜ ᱵᱟᱹᱲᱤᱡ ᱠᱟᱹᱢᱤ ᱨᱮᱫᱚ ᱯᱚᱭᱥᱟ ᱨᱮᱱᱟᱜ ᱞᱮᱱᱫᱮᱱ ᱵᱟᱠᱚ ᱫᱟᱲᱮᱭᱟᱜᱼᱟ᱾ ᱟᱨ ᱡᱩᱫᱤ ᱠᱚ ᱚᱱᱠᱟᱣ ᱠᱟᱜᱼᱟ ᱛᱚ ᱩᱱᱠᱩ ᱪᱮᱛᱟᱱ ᱨᱮ ᱠᱮᱥ ᱦᱩᱭᱩᱜᱼᱟ, ᱩᱱᱠᱩ ᱡᱮᱞ ᱪᱟᱞᱟᱜ ᱦᱩᱭᱩᱜ ᱛᱟᱠᱚᱣᱟ᱾ ᱛᱚᱵᱮ ᱱᱤᱛ ᱦᱟᱸᱜ ᱱᱚᱣᱟ ᱠᱟᱛᱷᱟ ᱜᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱨᱟᱠᱟᱵ ᱮᱫ ᱛᱟᱦᱮᱱᱟᱠᱚ᱾ ᱟᱨ ᱱᱤᱛᱚᱜ ᱯᱟᱞᱮ ᱥᱤᱛᱟ ᱥᱚᱨᱮᱱ ᱦᱚᱸ ᱡᱮᱞ ᱪᱟᱞᱟᱜ ᱦᱩᱭᱩᱜ ᱠᱟᱱ ᱛᱟᱭᱟ, ᱡᱮᱞ ᱪᱟᱞᱟᱣ ᱦᱩᱭ ᱠᱚᱜ ᱛᱟᱭᱟ᱾ ᱛᱚ ᱚᱱᱟ ᱵᱚᱛᱚᱨ ᱛᱮᱜᱮ ᱩᱱᱤ ᱦᱟᱸᱜ ᱵᱷᱟᱨᱚᱛᱤᱭᱚ ᱡᱚᱱᱚᱛᱟ ᱯᱟᱨᱴᱤ ᱥᱮ ᱵᱤᱡᱮᱯᱤ ᱨᱮ ᱵᱚᱞᱚᱭᱮᱱᱟ᱾ ᱱᱚᱣᱟ ᱠᱟᱛᱷᱟ ᱠᱚ ᱢᱮᱱᱮᱜᱼᱟ ᱱᱤᱛᱚᱜ ᱯᱚᱛᱨᱚᱠᱟᱨ ᱠᱚ᱾ ᱟᱨ ᱱᱚᱣᱟ ᱜᱮ ᱥᱟᱹᱨᱤᱭᱟ᱾ ᱟᱨ ᱱᱚᱣᱟ ᱢᱟ ᱥᱟᱹᱨᱤ ᱜᱮ ᱡᱮ ᱩᱱᱤ ᱟᱹᱰᱤ ᱫᱤᱱ ᱠᱷᱚᱡ ᱜᱮ ᱡᱷᱟᱲᱠᱷᱚᱸᱰ ᱢᱩᱠᱛᱤ ᱢᱳᱨᱪᱟ ᱥᱟᱞᱟᱜ ᱟᱹᱰᱤ ᱜᱮ ᱩᱥᱟᱹᱫ ᱨᱮ ᱛᱟᱦᱮᱸ ᱠᱟᱱᱟ, ᱡᱮ ᱩᱱᱤ ᱦᱟᱸᱜ ᱵᱟᱠᱚ ᱢᱟᱱ ᱥᱚᱢᱢᱟᱱ ᱫᱮ ᱠᱟᱱᱟ᱾ ᱢᱮᱱᱠᱷᱟᱱ ᱩᱱᱤ ᱫᱚᱠᱚ ᱢᱟᱱ ᱥᱚᱢᱢᱟᱱ ᱫᱮ ᱠᱟᱱ ᱛᱟᱦᱮᱱ ᱜᱮᱭᱟ᱾ ᱟᱨ ᱚᱱᱟ ᱠᱷᱟᱹᱛᱤᱨ ᱛᱮᱜᱮ ᱩᱱᱤ ᱫᱚ ᱦᱟᱸᱜ ᱯᱮ ᱫᱷᱟᱣ ᱮᱢᱮᱞᱮ ᱵᱮᱱᱟᱣ ᱞᱮᱱᱟ ᱡᱟᱢᱟ ᱵᱤᱫᱷᱟᱱ ᱥᱚᱵᱷᱟ ᱠᱷᱚᱱ᱾ ᱢᱮᱱᱠᱷᱟᱱ ᱱᱤᱛᱚᱜ ᱱᱟᱦᱟᱜ ᱟᱡ ᱠᱷᱚᱱ ᱵᱮᱥᱤ ᱮᱴᱟᱜ ᱠᱚᱣᱟᱜ ᱢᱟᱱᱚᱛ ᱵᱮᱥᱤᱜ ᱠᱟᱱ ᱛᱟᱦᱮᱱᱟ, ᱥᱮ ᱩᱱᱠᱩᱣᱟᱜ ᱯᱨᱮᱥᱴᱤᱡᱽ ᱵᱮᱥᱤᱜ ᱠᱟᱱ ᱛᱟᱦᱮᱱᱟ᱾ ᱡᱮᱢᱚᱱ ᱱᱤᱛᱚᱜ ᱠᱚᱞᱯᱚᱱᱟ ᱥᱚᱨᱮᱱ ᱜᱚᱴᱟ ᱡᱷᱟᱲᱠᱷᱚᱸᱰ ᱯᱚᱱᱚᱛ ᱮ ᱫᱩᱞ ᱫᱩᱞᱟᱹᱣ ᱠᱟᱫᱟ᱾ ᱟᱭᱟᱜ ᱵᱷᱟᱥᱚᱱ ᱛᱮ, ᱟᱭᱟᱜ ᱨᱚᱲ ᱜᱟᱞᱢᱟᱨᱟᱣ ᱛᱮ ᱦᱚᱲᱮ ᱨᱤᱡᱷᱟᱹᱣ ᱟᱠᱟᱫ ᱠᱚᱣᱟ᱾ ᱟᱨ ᱱᱚᱝᱠᱟ ᱥᱤᱛᱟ ᱥᱚᱨᱮᱱ ᱯᱟᱞᱮ ᱵᱩᱡᱷᱟᱹᱣᱮᱫ ᱛᱟᱦᱮᱱᱟ ᱡᱮ ᱱᱩᱭ ᱱᱟᱦᱟᱜ ᱮ ᱞᱟᱦᱟ ᱞᱮᱱᱠᱷᱟᱱ ᱤᱧᱟᱹᱜ ᱫᱚ ᱪᱮᱫ ᱦᱩᱭᱩᱜᱼᱟ? ᱡᱩᱫᱤ ᱦᱮᱢᱚᱱᱛ ᱥᱚᱨᱮᱱ ᱡᱮᱞ ᱨᱮᱜᱮ ᱛᱟᱦᱮᱱᱟ, ᱛᱚᱵᱮ ᱱᱩᱭ ᱜᱮ ᱢᱩᱠᱷᱭᱚᱢᱚᱱᱛᱨᱤ ᱵᱮᱱᱟᱜᱼᱟ, ᱱᱩᱭ ᱜᱮ ᱢᱚᱱᱛᱨᱤ ᱵᱮᱱᱟᱜᱼᱟ, ᱤᱧ ᱫᱚ ᱵᱟᱹᱧ ᱵᱮᱱᱟᱣ ᱫᱟᱲᱮᱭᱟᱜᱼᱟ᱾ ᱛᱚᱵᱮ ᱱᱚᱜᱼᱚ ᱱᱚᱝᱠᱟ ᱟᱡ ᱢᱟ ᱵᱟᱝ ᱠᱩᱥᱤ ᱛᱟᱦᱮᱸ ᱠᱟᱱ ᱜᱮ ᱚᱱᱟ ᱠᱚ ᱛᱮ, ᱡᱟᱦᱟᱸ ᱠᱚ ᱢᱮᱱᱟ ᱡᱮ ᱟᱡᱨᱮᱱ ᱧᱟᱛᱭᱟ ᱥᱟᱞᱟᱜ ᱦᱤᱸᱥᱟᱹ ᱥᱩᱭᱟᱹ, ᱟᱨ ᱚᱱᱟ ᱥᱟᱶᱛᱮ ᱟᱨᱦᱚᱸ ᱮᱴᱟᱜ ᱦᱤᱸᱥᱟᱹ ᱥᱩᱭᱟᱹ, ᱡᱮ ᱟᱡ ᱡᱚᱛᱚ ᱠᱷᱚᱱ ᱞᱟᱹᱴᱩ ᱵᱟᱹᱦᱩ ᱠᱟᱱᱟᱭ ᱚᱱᱟ ᱜᱷᱟᱨᱚᱸᱡᱽ ᱨᱮᱱ, ᱢᱮᱱᱠᱷᱟᱱ ᱟᱡ ᱠᱷᱚᱱ ᱛᱟᱭᱚᱢ ᱠᱚ ᱩᱱᱠᱩ ᱠᱚ ᱞᱟᱦᱟᱜ ᱠᱟᱱ ᱛᱟᱦᱮᱸᱜᱼᱟ᱾ ᱚᱱᱟ ᱢᱟ ᱠᱟᱱ ᱜᱮ, ᱢᱮᱱᱠᱷᱟᱱ ᱱᱚᱣᱟ ᱦᱚᱸ ᱠᱟᱱ ᱜᱮᱭᱟ ᱡᱮ ᱩᱱᱤ ᱫᱚ ᱤᱰᱤ ᱵᱚᱛᱚᱨ ᱛᱮ, ᱤᱰᱤᱭᱟᱜ ᱠᱮᱥ ᱵᱚᱛᱚᱨ ᱛᱮ, ᱥᱮ ᱤᱰᱤ ᱴᱷᱮᱱ ᱠᱷᱚᱱ, ᱤᱰᱤ ᱴᱷᱮᱱ ᱟᱨᱮᱥᱴ ᱚᱪᱚᱜ ᱵᱚᱛᱚᱨ ᱛᱮ ᱩᱱᱤ ᱫᱚ ᱵᱷᱟᱨᱚᱛ ᱡᱚᱱᱚᱛᱟ ᱯᱟᱨᱴᱤ ᱨᱮ ᱱᱤᱛᱮ ᱵᱚᱞᱚᱭᱮᱱᱟ᱾ ᱟᱨ ᱱᱤᱛᱚᱜ ᱵᱷᱟᱨᱚᱛ ᱡᱚᱱᱚᱛᱟ ᱯᱟᱨᱴᱤ ᱨᱮ ᱵᱚᱞᱚᱭᱮᱱ ᱠᱷᱟᱱ ᱩᱱᱤ ᱫᱚ ᱵᱟᱠᱚ ᱟᱨᱮᱥᱴᱮᱭᱟ, ᱟᱨ ᱩᱱᱤ ᱫᱚ ᱛᱚᱣᱟ ᱛᱮᱭ ᱯᱟᱭᱨᱟᱭᱮᱱ ᱞᱮᱠᱟ ᱠᱚ ᱢᱮᱱᱟ ᱡᱮ ᱩᱱᱤ ᱫᱚᱭ ᱯᱟᱭᱨᱟᱭᱮᱱᱟ ᱟᱨ ᱱᱤᱛ ᱫᱚ ᱥᱟᱱᱟᱢᱟᱜ ᱩᱱᱤᱭᱟᱜ ᱫᱚ ᱢᱚᱡᱽ ᱮᱱᱟ᱾ ᱛᱚᱵᱮ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ᱾ ᱤᱧ ᱞᱟᱹᱭ ᱨᱮᱱᱟᱜ ᱛᱟᱦᱮᱸ ᱠᱟᱱ ᱛᱤᱧᱟᱹ ᱡᱮ ᱩᱱᱤᱭᱟᱜ ᱫᱚ ᱟᱥᱚᱞ ᱚᱡᱮ ᱫᱚ ᱱᱚᱣᱟ ᱠᱟᱱᱟ ᱡᱮ ᱩᱱᱤ ᱤᱰᱤ ᱴᱷᱮᱱ ᱵᱚᱛᱚᱨ ᱟᱠᱟᱱᱟ ᱟᱨ ᱚᱱᱟ ᱠᱷᱟᱹᱛᱤᱨ ᱛᱮ ᱩᱱᱤ ᱵᱷᱟᱨᱚᱛ ᱡᱚᱱᱚᱛᱟ ᱯᱟᱨᱴᱤ ᱨᱮ ᱵᱚᱞᱚᱭᱮᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ᱾ ᱢᱟ ᱥᱟᱱᱟᱢ ᱠᱚ ᱡᱚᱦᱟᱨ᱾